ᱢᱮᱱᱛᱮ ᱚᱱᱟ ᱠᱟᱨᱟᱢ ᱵᱤᱱᱛᱤ ᱜᱮ ᱦᱟᱹᱴᱤᱧ ᱟᱠᱟᱱᱟ ᱡᱟᱭᱜᱟ ᱡᱟᱭᱜᱟ ᱨᱮ᱾ ᱛᱟᱨ ᱢᱟᱱᱮ ᱜᱩᱨᱩ ᱜᱩᱨᱩ ᱥᱤᱠ ᱞᱮᱠᱟᱛᱮ ᱚᱱᱟ ᱠᱟᱨᱟᱢ ᱵᱤᱱᱛᱤ ᱠᱚ ᱵᱤᱱᱛᱤᱭᱮᱫᱟ᱾ ᱥᱮ ᱪᱮᱫ ᱞᱮᱠᱟ ᱵᱟᱵᱟ? ᱟᱛᱳ ᱟᱛᱳ ᱨᱮ᱾ ᱟᱫᱚ ᱩᱱᱠᱩ ᱠᱚᱣᱟᱜ ᱠᱤᱥᱟᱹ ᱠᱩᱫᱩᱢ ᱜᱮ ᱤᱧ ᱫᱚᱧ ᱟᱸᱡᱚᱢ ᱦᱚᱪᱚ ᱵᱚᱱᱟ ᱟᱨᱤᱧ ᱞᱟᱹᱭᱟ᱾ ᱮᱱᱛᱮᱫ ᱤᱧ ᱫᱚ ᱜᱩᱨᱩ ᱠᱚᱣᱟᱜ ᱠᱟᱛᱷᱟ ᱪᱮᱞᱟ ᱞᱮᱠᱟᱛᱮ ᱤᱧ ᱫᱚᱧ ᱥᱚᱫᱚᱨ ᱟᱵᱚᱱ ᱠᱟᱱᱟ᱾ ᱟᱫᱚ ᱡᱩᱫᱤ ᱪᱚᱝ ᱚᱱᱟ ᱛᱟᱞᱟᱨᱮ, ᱠᱤᱥᱟᱹ ᱠᱩᱫᱩᱢ ᱛᱟᱞᱟᱨᱮ ᱵᱷᱩᱞ ᱵᱷᱨᱟᱱᱛᱤ ᱦᱩᱭ ᱞᱮᱱᱠᱷᱟᱱ, ᱜᱚᱜᱚ ᱠᱚ, ᱵᱟᱵᱟ ᱠᱚ ᱥᱮ ᱵᱚᱭᱦᱟ ᱠᱚ, ᱢᱤᱥᱨᱟ ᱠᱚ, ᱥᱟᱱᱟᱢ ᱠᱚᱜᱮ ᱤᱠᱟᱹ ᱠᱟᱹᱧ ᱛᱟᱵᱚᱱ ᱯᱮ᱾ ᱢᱤᱫ ᱥᱮᱨᱢᱟ ᱯᱩᱨᱤ ᱟᱨ ᱢᱤᱫ ᱫᱷᱟᱹᱨᱛᱤ ᱯᱩᱨᱤ ᱟᱨ ᱢᱤᱫ ᱯᱟᱛᱟᱞ ᱯᱩᱨᱤ ᱛᱟᱦᱮᱸ ᱠᱟᱱᱟ᱾ ᱛᱚ ᱚᱠᱟᱴᱟᱜ ᱚᱱᱮ ᱫᱷᱟᱹᱨᱛᱤ ᱯᱩᱨᱤᱧ ᱢᱮᱱ ᱠᱮᱫ, ᱚᱱᱟ ᱫᱚ ᱱᱚᱣᱟ ᱫᱷᱟᱹᱨᱛᱤ ᱫᱚ ᱵᱟᱝ᱾ ᱟᱹᱰᱤ ᱫᱤᱱ ᱫᱚ ᱢᱟᱛᱠᱚᱢ ᱦᱚᱨᱦᱚ ᱥᱚᱢᱚᱭ ᱵᱩᱰᱷᱤ ᱦᱟᱲᱟᱢ ᱦᱚᱲ ᱠᱚ ᱪᱟᱞᱟᱜ ᱠᱟᱱ ᱛᱟᱦᱮᱸᱫ, ᱩᱱ ᱨᱮᱠᱚ ᱠᱤᱥᱟᱹ ᱟᱠᱚ ᱠᱟᱱ ᱛᱟᱦᱮᱸᱫ᱾ ᱛᱟᱨ ᱢᱟᱱᱮ ᱱᱚᱣᱟ ᱦᱚᱸ ᱠᱤᱥᱟᱹ ᱠᱟᱱᱟ᱾ ᱟᱫᱚ ᱛᱤᱱ ᱢᱟᱨᱟᱝ ᱛᱮ ᱥᱮᱨᱢᱟ ᱛᱟᱦᱮᱸ ᱠᱟᱱᱟ ᱠᱟᱛᱷᱟᱭ, ᱩᱱ ᱢᱟᱨᱟᱝ ᱛᱮ ᱫᱷᱟᱹᱨᱛᱤ ᱛᱟᱦᱮᱸ ᱠᱟᱱᱟ᱾ ᱟᱨ ᱚᱱᱟ ᱫᱷᱟᱹᱨᱛᱤ ᱪᱮᱛᱟᱱ ᱨᱮᱫᱚ ᱥᱟᱯᱷᱟ ᱜᱮ ᱛᱟᱦᱮᱸ ᱠᱟᱱᱟ, ᱯᱩᱴᱩᱨ ᱜᱮ ᱛᱟᱦᱮᱸ ᱠᱟᱱᱟ᱾ ᱜᱷᱟᱥ ᱯᱟᱛ, ᱡᱤᱵᱽ ᱡᱤᱭᱟᱹᱞᱤ, ᱪᱤᱣᱴᱷᱤ ᱯᱤᱯᱲᱤ ᱪᱤᱞᱤ ᱜᱮ ᱪᱤᱞᱤ ᱵᱟᱠᱚ ᱛᱟᱦᱮᱸ ᱠᱟᱱᱟ᱾ ᱚᱱᱟ ᱫᱷᱟᱹᱨᱛᱤ ᱨᱮᱭᱟᱜ ᱠᱟᱛᱷᱟᱧ ᱞᱟᱹᱭ ᱨᱟᱠᱟᱵ ᱮᱫ ᱠᱟᱱ ᱛᱟᱵᱚᱱᱟ᱾ ᱥᱮᱨᱢᱟ ᱯᱩᱨᱤ ᱨᱮᱫᱚ ᱴᱷᱟᱹᱠᱩᱨ ᱡᱤᱣ ᱟᱨ ᱴᱷᱟᱹᱠᱩᱨ ᱡᱤᱣ ᱨᱮᱱ ᱢᱤᱥᱨᱟ ᱩᱱᱠᱤᱱ ᱠᱤᱱ ᱛᱟᱦᱮᱸ ᱠᱟᱱᱟ᱾ ᱫᱷᱟᱹᱨᱛᱤ ᱯᱩᱨᱤ ᱨᱮᱫᱚ ᱫᱷᱟᱹᱨᱛᱤ ᱜᱚᱜᱚ ᱟᱨ ᱯᱟᱛᱟᱞ ᱯᱩᱨᱤ ᱨᱮᱫᱚ ᱠᱟᱛᱷᱟᱭ ᱯᱟᱛᱟᱞ ᱨᱟᱡᱽ ᱟᱨ ᱯᱟᱛᱟᱞ ᱨᱟᱡᱽ ᱨᱮᱱ ᱢᱤᱥᱨᱟ᱾ ᱚᱠᱚᱭ ᱜᱩᱨᱩ ᱫᱚ ᱩᱱᱤ ᱜᱮᱫᱚᱭ ᱧᱤᱫᱟᱹ ᱪᱟᱸᱫᱚ ᱠᱟᱱᱟ ᱟᱨ ᱧᱤᱫᱟᱹ ᱪᱟᱸᱫᱚ ᱨᱮᱱ ᱢᱤᱥᱨᱟ ᱩᱱᱠᱤᱱ ᱫᱚ ᱯᱟᱛᱟᱞ ᱯᱩᱨᱤ ᱨᱮ ᱢᱮᱱᱟᱜ ᱠᱤᱱᱟ᱾ ᱟᱫᱚ ᱵᱟᱵᱟ, ᱥᱮᱨᱢᱟ ᱯᱩᱨᱤ ᱠᱷᱚᱱ ᱴᱷᱟᱹᱠᱩᱨ ᱡᱤᱣ ᱫᱚ ᱚᱱᱟ ᱫᱷᱟᱹᱨᱛᱤ ᱯᱩᱨᱤ ᱨᱮ ᱯᱷᱮᱰᱚᱜ ᱠᱟᱱ ᱛᱟᱦᱮᱱᱚᱜᱼᱟ᱾ ᱟᱨ ᱡᱟᱭᱜᱟ ᱡᱟᱭᱜᱟ ᱫᱚ ᱞᱚᱯᱟᱜ ᱢᱟᱪᱷᱟ, ᱪᱚᱯᱚᱫ ᱢᱟᱪᱷᱟ ᱛᱟᱦᱮᱱ ᱠᱟᱱ ᱛᱟᱦᱮᱱᱚᱜᱼᱟ᱾ ᱚᱸᱰᱮ ᱠᱷᱚᱱ ᱫᱚ ᱫᱷᱩᱢᱩᱠ ᱨᱟᱠᱟᱵ ᱠᱟᱱ ᱛᱟᱦᱮᱱᱚᱜᱼᱟ ᱫᱟᱜ, ᱟᱨ ᱚᱱᱟ ᱨᱮᱫᱚ ᱡᱟᱣᱨᱟ ᱠᱚᱜ ᱠᱟᱱ ᱛᱟᱦᱮᱱᱟ᱾ ᱟᱫᱚ ᱚᱱᱟ ᱫᱟᱜ ᱨᱮᱜᱮ ᱴᱷᱟᱹᱠᱩᱨ ᱡᱤᱣ ᱫᱚ ᱩᱢ ᱵᱚᱦᱚᱭ ᱥᱟᱯᱷᱟ ᱠᱟᱛᱮ ᱥᱮᱨᱢᱟ ᱯᱩᱨᱤ ᱛᱮ ᱨᱟᱠᱟᱵ ᱪᱟᱞᱟᱜ ᱠᱟᱱ ᱛᱟᱦᱮᱸᱫ᱾ ᱟᱫᱚ ᱵᱟᱵᱟ ᱪᱟᱞᱟᱣ ᱦᱤᱡᱩᱜ, ᱪᱟᱞᱟᱣ ᱦᱤᱡᱩᱜ ᱛᱮ ᱢᱤᱫ ᱫᱤᱱ ᱫᱚ ᱪᱮᱫ ᱮ ᱜᱩᱱᱤ ᱵᱷᱟᱹᱵᱤᱭᱮᱱᱟ, ᱵᱟᱭ ᱜᱩᱱᱤ ᱵᱷᱟᱹᱵᱤᱭᱮᱱᱟ᱾ ᱮᱱ ᱦᱤᱞᱳᱜ ᱫᱚ ᱫᱟᱜ ᱟᱲᱮ ᱨᱮᱭᱟᱜ ᱞᱚᱥᱚᱫ ᱦᱟᱥᱟ ᱨᱟᱠᱟᱵ ᱠᱟᱛᱮ ᱟᱭᱟᱜ ᱛᱤ ᱛᱟᱞᱠᱟ ᱨᱮ ᱟᱹᱜᱩ ᱠᱮᱫᱟ ᱵᱟᱵᱟ᱾ ᱟᱨ ᱛᱤ ᱛᱟᱞᱠᱟ ᱨᱮ ᱟᱹᱜᱩ ᱠᱟᱛᱮ ᱩᱱᱤ ᱫᱚ ᱱᱚᱝᱠᱟᱭ ᱛᱤᱨᱦᱟᱹᱞ ᱠᱮᱴᱮᱡ ᱠᱮᱫᱟ᱾ ᱛᱤᱨᱦᱟᱹᱞ ᱠᱮᱴᱮᱡ ᱠᱮᱫ ᱠᱷᱟᱱ ᱟᱨ ᱠᱟᱹᱴᱤᱡ ᱠᱟᱹᱴᱤᱡ ᱮ ᱠᱩᱴᱨᱟᱹ ᱠᱮᱫᱟ᱾ ᱠᱩᱴᱨᱟᱹ ᱠᱮᱫ ᱠᱟᱛᱮ ᱟᱹᱰᱤ ᱰᱷᱮᱨ ᱟᱫᱚ ᱟᱹᱰᱤ ᱢᱚᱡᱽ ᱢᱚᱡᱽ ᱡᱤᱱᱤᱥ ᱮ ᱵᱮᱱᱟᱣ ᱠᱮᱫ ᱠᱚᱣᱟ᱾ ᱢᱚᱡᱽ ᱢᱚᱡᱽ ᱡᱤᱱᱤᱥ ᱵᱮᱱᱟᱣ ᱠᱟᱛᱮ ᱪᱮᱫ ᱮ ᱪᱮᱠᱟ ᱠᱮᱫᱟ? ᱟᱫᱚ ᱢᱚᱡᱽ ᱡᱟᱭᱜᱟ ᱨᱮ ᱫᱚᱦᱚ ᱠᱟᱜ ᱠᱚᱣᱟ᱾ ᱫᱚᱦᱚ ᱵᱟᱲᱟ ᱠᱟᱛᱮ ᱴᱷᱟᱹᱠᱩᱨ ᱡᱤ ᱫᱚ ᱩᱢ ᱵᱚᱦᱚᱭ ᱥᱟᱯᱷᱟ ᱠᱟᱛᱮ ᱥᱮᱨᱢᱟ ᱯᱩᱨᱤᱭᱮ ᱨᱟᱠᱟᱵ ᱪᱟᱞᱟᱣ ᱮᱱᱟ᱾ ᱟᱫᱚ ᱚᱱᱠᱟ ᱜᱮ ᱪᱟᱞᱟᱜ ᱦᱤᱡᱩᱜ, ᱪᱟᱞᱟᱜ ᱦᱤᱡᱩᱜ ᱛᱮ ᱢᱤᱫ ᱫᱤᱱ ᱫᱚ ᱟᱠᱟᱞ ᱩᱱᱠᱩᱭ ᱧᱮᱞ ᱠᱮᱫ ᱠᱚᱣᱟ᱾ ᱧᱮᱞ ᱠᱮᱫ ᱠᱚ ᱠᱷᱟᱡ ᱟᱹᱰᱤ ᱢᱚᱡᱽ ᱠᱚ ᱦᱟᱣᱮᱫ ᱠᱮᱴᱮᱡ ᱟᱠᱟᱱᱟ᱾ ᱦᱟᱣᱮᱫ ᱠᱮᱴᱮᱡ ᱟᱠᱟᱱ ᱠᱷᱟᱱ ᱠᱚ, ᱩᱱ ᱥᱚᱢᱚᱭ ᱫᱚ ᱥᱤᱧ ᱟᱨ ᱧᱤᱫᱟᱹ ᱫᱚ ᱵᱟᱠᱷᱟᱡ ᱵᱟᱝ ᱵᱟᱦᱟᱜ ᱠᱟᱱ ᱛᱟᱦᱮᱱᱟ ᱵᱟᱵᱟ᱾ ᱟᱫᱚ ᱧᱮᱞ ᱠᱮᱫ ᱠᱚᱣᱟᱭ ᱟᱹᱰᱤ ᱢᱚᱡᱽ ᱠᱚ ᱦᱟᱣᱮᱫ ᱠᱮᱴᱮᱡ ᱟᱠᱟᱱᱟ᱾ ᱩᱱ ᱥᱚᱢᱚᱭ ᱟᱫᱚ ᱩᱱᱤ ᱴᱷᱟᱹᱠᱩᱨ ᱡᱤ ᱟᱫᱚᱭ ᱢᱮᱱ ᱮᱫᱟ, ᱦᱮᱸ ᱥᱮ, ᱱᱩᱠᱩ ᱠᱚᱢᱟᱧ ᱡᱩᱛ ᱠᱮᱫ ᱠᱚ, ᱟᱫᱚ ᱱᱩᱠᱩ ᱡᱩᱫᱤ ᱡᱤᱵᱽ ᱫᱟᱱᱤᱧ ᱮᱢᱟ ᱠᱚ ᱠᱷᱟᱱ, ᱪᱤᱞᱤ ᱟᱫᱚᱧ ᱧᱩᱛᱩᱢ ᱠᱚᱣᱟ? ᱟᱫᱚ ᱩᱱ ᱥᱚᱢᱚᱭᱮ ᱧᱩᱛᱩᱢ ᱠᱮᱫ ᱠᱚᱣᱟ, ᱱᱚᱛᱮ ᱡᱤᱵᱽ ᱫᱟᱱᱮ ᱮᱢᱟ ᱠᱚ ᱠᱟᱱᱟ, ᱟᱨ ᱛᱷᱚᱲᱟᱭ ᱛᱷᱚ ᱛᱷᱚ ᱟᱠᱚ ᱠᱟᱱᱟ, ᱟᱨᱮ ᱚᱢ ᱟᱠᱚ ᱠᱟᱱᱟ, ᱩᱱᱠᱩ ᱫᱚ ᱡᱤᱵᱽ ᱫᱟᱱ ᱠᱚ ᱧᱟᱢ ᱮᱫᱟ᱾ ᱟᱫᱚ ᱩᱱ ᱥᱚᱢᱚᱭ ᱟᱫᱚ ᱚᱱᱠᱟ ᱢᱤᱫ ᱥᱮᱱ ᱠᱷᱚᱱ ᱡᱤᱵᱽ ᱫᱟᱱᱮ ᱮᱢᱟᱫ ᱠᱚᱣᱟ, ᱟᱨ ᱢᱤᱫ ᱥᱮᱱ ᱠᱷᱚᱱ ᱟᱫᱚ ᱚᱱᱮ ᱚᱱᱠᱟᱭ ᱧᱩᱛᱩᱢ ᱤᱫᱤ ᱠᱮᱫ ᱠᱚᱣᱟ᱾ ᱱᱩᱭ ᱫᱚ ᱢᱟᱨᱟᱝ ᱵᱩᱨᱩ, ᱱᱩᱭ ᱫᱚ ᱡᱟᱦᱮᱨ ᱮᱨᱟ, ᱱᱩᱭ ᱫᱚ ᱫᱷᱚᱨᱚᱢ, ᱱᱩᱭ ᱫᱚ ᱜᱚᱫᱟ ᱥᱤᱞᱟᱹ ᱰᱚᱢ, ᱱᱩᱭ ᱫᱚ ᱯᱚᱝᱠᱷᱤᱨᱟᱡᱽ, ᱱᱩᱭ ᱫᱚ ᱠᱟᱹᱢᱱᱤ ᱠᱩᱢᱟᱨ᱾ ᱚᱱᱮ ᱚᱱᱠᱟ ᱛᱤᱱᱟᱹᱜ ᱫᱮᱵᱚᱛᱟᱭ ᱞᱮᱠᱟᱭ ᱡᱩᱛ ᱞᱮᱫ ᱠᱚ, ᱩᱱᱠᱩ ᱥᱟᱱᱟᱢ ᱧᱩᱛᱩᱢ ᱵᱟᱲᱟ ᱠᱟᱛᱮ ᱩᱱᱤ ᱫᱚ ᱥᱮᱨᱢᱟ ᱯᱩᱨᱤ ᱛᱮ ᱤᱫᱤ ᱨᱟᱠᱟᱵ ᱠᱮᱫ ᱠᱚᱣᱟ ᱵᱟᱵᱟ᱾ ᱚᱱᱠᱟᱜᱮ ᱟᱨᱦᱚᱸ ᱥᱚᱢᱚᱭ ᱥᱚᱢᱚᱭ ᱨᱮ ᱩᱱᱠᱩ ᱥᱮᱨᱢᱟ ᱯᱩᱨᱤ ᱨᱮᱱ ᱫᱮᱵᱚᱛᱟ ᱫᱚ ᱪᱮᱫ ᱠᱚ ᱪᱤᱠᱟᱹᱭᱟ? ᱩᱞᱤ ᱴᱷᱩᱞᱤ ᱛᱚᱲᱮ ᱥᱩᱛᱟᱹᱢ ᱛᱮ ᱚᱱᱟ ᱫᱷᱟᱹᱨᱛᱤ ᱯᱩᱨᱤ ᱨᱮᱠᱚ ᱯᱷᱮᱰᱚᱜᱚᱜ ᱠᱟᱱ ᱛᱟᱦᱮᱱᱟ᱾ ᱩᱱᱠᱩ ᱦᱚᱸ ᱩᱢ ᱵᱚᱦᱚᱭ ᱥᱟᱯᱷᱟ ᱠᱟᱛᱮ ᱟᱨᱦᱚᱸ ᱥᱮᱨᱢᱟ ᱯᱩᱨᱤ ᱠᱚ ᱨᱟᱠᱟᱵ ᱠᱟᱱ ᱛᱟᱦᱮᱱᱟ᱾ ᱟᱫᱚ ᱪᱟᱞᱟᱜ ᱦᱤᱡᱩᱜ, ᱪᱟᱞᱟᱜ ᱦᱤᱡᱩᱜ ᱛᱮ ᱫᱟᱜ ᱨᱮᱭᱟᱜ ᱟᱹᱰᱤ ᱢᱟᱞᱚᱴ ᱠᱚ ᱟᱹᱭᱠᱟᱹᱣ ᱠᱮᱫᱟ, ᱵᱩᱡᱷᱟᱹᱣ ᱠᱮᱫᱟ ᱠᱚ᱾ ᱟᱫᱚ ᱩᱱ ᱥᱚᱢᱚᱭ ᱟᱫᱚ ᱠᱚ ᱢᱮᱱᱫᱟ, ᱱᱚᱜᱼᱚᱭ ᱡᱮ ᱵᱷᱩᱵᱩᱠ ᱫᱟᱜ ᱨᱟᱠᱟᱵ ᱠᱟᱱ, ᱴᱷᱤᱠ ᱛᱟᱦᱚᱞᱮ ᱱᱚᱣᱟ ᱞᱟᱛᱟᱨ ᱨᱮ ᱫᱟᱜ ᱢᱮᱱᱟᱜᱼᱟ᱾ ᱩᱱᱠᱩ ᱫᱮᱵᱚᱛᱟ ᱚᱱᱟ ᱠᱚ ᱜᱩᱱᱤ ᱵᱷᱟᱹᱵᱤᱭᱮᱱᱟ᱾ ᱜᱩᱱᱤ ᱵᱷᱟᱹᱵᱤ ᱠᱟᱛᱮ ᱪᱮᱫ ᱠᱚ ᱪᱤᱠᱟᱹ, ᱥᱮᱨᱢᱟᱯᱩᱨᱤ ᱨᱮ ᱥᱮᱱ ᱠᱟᱛᱮ ᱠᱟᱹᱢᱱᱤ ᱠᱟᱢᱟᱨ ᱴᱷᱮᱱ ᱥᱮᱱ ᱠᱟᱛᱮ ᱞᱟᱹᱭ ᱠᱟᱛᱮ ᱩᱱᱤ ᱢᱤᱫᱴᱮᱱ ᱟᱹᱰᱤ ᱢᱟᱨᱟᱝ ᱵᱟᱹᱲᱥᱤ ᱦᱟᱯᱟ ᱠᱚ ᱡᱩᱛ ᱦᱚᱪᱚ ᱠᱮᱫᱮᱭᱟ, ᱱᱚᱞ ᱞᱮᱠᱟ, ᱯᱟᱭᱤᱯ ᱞᱮᱠᱟ ᱢᱮᱲᱦᱮᱫ ᱨᱮᱭᱟᱜ ᱚᱱᱟ ᱠᱚ ᱡᱩᱛ ᱦᱚᱪᱚ ᱠᱮᱫᱮᱭᱟ᱾ ᱟᱫᱚ ᱡᱩᱛ ᱥᱟᱹᱛ ᱠᱟᱛᱮ ᱩᱱᱠᱩ ᱫᱮᱵᱟᱜᱩᱱ ᱠᱚᱫᱚ ᱪᱮᱫ ᱠᱚ ᱪᱤᱠᱟᱹ ᱠᱮᱫᱟ? ᱫᱷᱟᱹᱨᱛᱤ ᱯᱩᱨᱤ ᱠᱚ ᱯᱷᱮᱰ ᱠᱮᱫᱟ᱾ ᱯᱷᱮᱰ ᱠᱟᱛᱮ ᱵᱟᱵᱟ ᱚᱱᱟ ᱫᱷᱟᱹᱨᱛᱤ ᱯᱩᱨᱤ ᱨᱮᱠᱚ ᱵᱟᱹᱭᱥᱟᱹᱣ ᱠᱮᱫᱟ ᱚᱱᱟ ᱵᱟᱹᱲᱥᱤ ᱦᱟᱯᱟ᱾ ᱵᱟᱹᱭᱥᱟᱹᱣ ᱠᱟᱛᱮ ᱦᱟᱱᱛᱮ ᱱᱟᱛᱮ ᱫᱮᱵᱟᱜᱩᱱ ᱠᱚ ᱦᱟᱱᱛᱮ ᱱᱟᱛᱮᱭᱮᱱᱟ ᱟᱨ ᱢᱤᱫ ᱫᱚᱢ ᱛᱮᱠᱚ ᱵᱷᱚᱨᱟ ᱫᱟᱜᱼᱟ᱾ ᱢᱮᱱᱠᱷᱟᱱ ᱚᱱᱟ ᱵᱟᱹᱲᱥᱤ ᱦᱟᱯᱟ ᱮᱠᱟᱞ ᱛᱮ ᱵᱚᱞᱚ ᱪᱟᱞᱟᱜ ᱠᱟᱱᱟ, ᱵᱚᱞᱚ ᱪᱟᱞᱟᱜ ᱠᱟᱱᱟ, ᱯᱟᱸᱪ ᱯᱟᱸᱪ ᱡᱚᱠᱷᱚᱱ ᱵᱚᱞᱚ ᱪᱟᱞᱟᱜ ᱠᱟᱱ ᱠᱷᱟᱱ ᱮᱠᱟᱞ ᱛᱮ ᱟᱴᱠᱟᱣ ᱟᱠᱟᱱᱟ᱾ ᱟᱴᱠᱟᱣ ᱮᱱ ᱠᱷᱟᱱ ᱟᱨ ᱚᱱᱟ ᱵᱟᱹᱲᱥᱤ ᱦᱟᱯᱟ ᱟᱨ ᱵᱟᱝ ᱯᱟᱨᱚᱢ ᱞᱮᱱᱟ᱾ ᱤᱱ ᱥᱚᱢᱚᱭ ᱩᱱᱠᱩ ᱫᱮᱵᱟᱜᱩᱱ ᱠᱚ ᱜᱚᱵᱮᱥᱚᱱᱟ ᱠᱟᱛᱮ ᱠᱚ ᱧᱮᱞ ᱠᱮᱫᱟ, ᱚᱱᱟ ᱫᱷᱟᱹᱨᱛᱤ 12 ᱛᱷᱟᱠ ᱛᱷᱟᱠ ᱛᱮ ᱢᱮᱱᱟᱜᱼᱟ᱾ ᱟᱫᱚ ᱚᱱᱟ 12 ᱡᱟᱹᱴᱤ ᱛᱷᱟᱠ ᱛᱮ ᱢᱮᱱᱟᱜ ᱠᱷᱟᱱ, ᱟᱫᱚ ᱚᱱᱟ 12 ᱡᱟᱹᱴᱤ ᱛᱷᱟᱠ ᱫᱚ ᱦᱩᱭᱩᱜᱚᱜ ᱠᱟᱱᱟ, ᱡᱮᱢᱚᱱ ᱵᱟᱹᱞᱠᱟᱹ ᱦᱟᱥᱟ, ᱡᱟᱴᱟᱝ ᱦᱟᱥᱟ, ᱱᱟᱲᱠᱟ ᱦᱟᱥᱟ, ᱥᱚᱱᱟ ᱦᱟᱥᱟ, ᱠᱟᱸᱥᱟ ᱦᱟᱥᱟ, ᱛᱟᱸᱵᱟ ᱦᱟᱥᱟ, ᱯᱤᱛᱟᱹᱞ ᱦᱟᱥᱟ, ᱦᱚᱸᱜᱼᱚ ᱱᱚᱝᱠᱟ 12 ᱛᱷᱟᱠ ᱛᱮ ᱛᱷᱟᱠ ᱢᱮᱱᱟᱜᱼᱟ᱾ ᱟᱫᱚ ᱵᱟᱠᱚ ᱯᱟᱨᱚᱢ ᱫᱟᱲᱮᱭᱟᱫᱟ ᱠᱷᱟᱡ ᱫᱮᱵᱟᱜᱩᱱ ᱫᱚ ᱥᱮᱨᱢᱟᱯᱩᱨᱤ ᱠᱚ ᱨᱟᱠᱟᱵ ᱪᱟᱞᱟᱣ ᱮᱱᱟ᱾ ᱥᱮᱨᱢᱟᱯᱩᱨᱤ ᱨᱮ ᱥᱮᱱ ᱠᱟᱛᱮ ᱴᱷᱟᱹᱠᱩᱨ ᱡᱤᱣ ᱚᱠᱚᱭᱴᱟᱜ ᱜᱚᱡᱚᱢᱩᱱᱤ ᱦᱟᱹᱛᱤ ᱡᱤᱵ ᱫᱟᱱ ᱮᱢ ᱠᱟᱛᱮ ᱮ ᱨᱟᱠᱟᱵ ᱟᱠᱟᱫᱮ, ᱩᱱᱤ ᱦᱟᱹᱛᱤ ᱴᱷᱟᱹᱠᱩᱨ ᱡᱤᱣ ᱥᱚᱸᱜᱮ ᱜᱟᱞᱢᱟᱨᱟᱣ ᱠᱟᱛᱮ ᱩᱱᱤ ᱥᱮᱨᱢᱟᱯᱩᱨᱤ ᱠᱷᱚᱱ ᱠᱚ ᱯᱷᱮᱰ ᱠᱮᱫᱮᱭᱟ᱾ ᱯᱷᱮᱰ ᱠᱮᱫᱮ ᱠᱷᱟᱱ ᱢᱤᱫ ᱥᱮᱫ ᱦᱟᱹᱛᱤ ᱵᱷᱚᱨᱚᱫᱟᱜᱼᱟ ᱟᱨ ᱢᱤᱫ ᱥᱮᱫ ᱩᱱᱠᱩ ᱫᱮᱵᱟᱜᱩᱱ ᱠᱚ ᱵᱷᱚᱨᱚᱫᱟᱜᱼᱟ᱾ ᱵᱟᱵᱟ, ᱱᱚᱣᱟ ᱫᱚ ᱜᱩᱨᱩ ᱠᱚᱣᱟᱜ ᱠᱟᱛᱷᱟ ᱠᱟᱱᱟ᱾ ᱤᱧ ᱫᱚ ᱞᱟᱹᱞᱟᱹᱭ ᱦᱚᱲ ᱠᱟᱹᱱᱟᱹᱧ, ᱞᱟᱹᱭᱮᱫ ᱟᱹᱧ᱾ ᱟᱫᱚ ᱡᱚᱠᱷᱚᱱ ᱥᱚᱢᱟᱱ ᱛᱮ ᱡᱚᱠᱷᱚᱱ ᱠᱚ ᱵᱷᱚᱨ ᱟᱫᱟᱜ ᱠᱟᱱ, ᱮᱠᱟᱞ 12 ᱫᱷᱟᱹᱨᱛᱤ ᱛᱷᱟᱠ ᱮᱠᱟᱞ ᱩᱱᱠᱩ ᱠᱚ ᱛᱟᱵ ᱪᱟᱞᱟᱣ ᱮᱱᱟ᱾ ᱡᱚᱠᱷᱚᱱ ᱠᱷᱟᱱ ᱜᱮ ᱯᱟᱨᱚᱢᱮᱱᱟ, ᱯᱟᱨᱚᱢᱮᱱ ᱥᱟᱶ ᱥᱟᱶ ᱛᱮᱜᱮ ᱯᱟᱛᱟᱞᱯᱩᱨᱤ ᱠᱷᱚᱱ ᱫᱟᱜ ᱪᱚᱴ ᱛᱮ ᱴᱩᱱᱴᱤ ᱮᱛᱚᱦᱚᱵ ᱮᱱᱟ ᱵᱟᱵᱟ᱾ ᱡᱚᱠᱷᱚᱱ ᱠᱷᱟᱱ ᱜᱮ ᱫᱟᱜ ᱴᱩᱱᱴᱤ ᱮᱛᱚᱦᱚᱵ ᱮᱱᱟ, ᱮᱠᱟᱞ ᱤᱱᱟᱹ ᱫᱷᱟᱨᱮ ᱯᱟᱥᱮ ᱮᱠᱟᱞ ᱛᱮ ᱫᱟᱜ ᱵᱷᱟᱥᱟ ᱵᱷᱟᱥᱤᱭᱮᱱᱟ᱾ ᱩᱱ ᱥᱚᱢᱚᱭ ᱩᱱᱠᱩ ᱫᱮᱵᱟ ᱜᱩᱱ ᱠᱚ ᱚᱱᱟ ᱵᱷᱩᱜᱟᱹᱜ ᱟᱹᱰᱤ ᱟᱸᱴ ᱮᱥᱮᱫ ᱨᱮᱭᱟᱜ ᱠᱚ ᱠᱩᱨᱩᱢᱩᱴᱩ ᱞᱮᱫᱟ, ᱢᱮᱱᱠᱷᱟᱱ ᱟᱨ ᱵᱟᱠᱚ ᱴᱟᱨᱦᱟᱣ ᱫᱟᱲᱮᱭᱟᱫᱟ᱾ ᱵᱟᱠᱚ ᱴᱟᱨᱦᱟᱣ ᱫᱟᱲᱮᱭᱟᱫᱟ ᱠᱷᱟᱱ ᱩᱱᱠᱩ ᱫᱮᱵᱟ ᱜᱩᱱ ᱠᱚᱫᱚ ᱥᱮᱨᱢᱟ ᱯᱩᱨᱤ ᱛᱮᱠᱚ ᱨᱟᱠᱟᱵ ᱪᱟᱞᱟᱣ ᱮᱱᱟ᱾ ᱨᱟᱠᱟᱵ ᱪᱟᱞᱟᱣ ᱮᱱ ᱠᱷᱟᱱ ᱛᱟᱦᱞᱮ ᱚᱱᱟ ᱵᱷᱩᱞᱩᱠ ᱫᱟᱜ ᱛᱮ ᱛᱤᱱ ᱢᱟᱨᱟᱝ ᱛᱮ ᱫᱷᱟᱹᱨᱛᱤ ᱛᱟᱦᱮᱸ ᱠᱟᱱᱟ, ᱩᱱ ᱢᱟᱨᱟᱝ ᱛᱮ ᱫᱷᱟᱹᱨᱛᱤ ᱩᱱᱩᱢ ᱮᱱᱟ, ᱡᱟᱞᱟᱠᱟᱨ ᱵᱮᱱᱟᱣ ᱩᱛᱟᱹᱨ ᱮᱱᱟ᱾ ᱫᱟᱜ ᱠᱤ ᱫᱟᱜ᱾ ᱛᱟᱦᱞᱮ ᱢᱤᱫ ᱥᱮᱨᱢᱟ ᱯᱩᱨᱤ ᱟᱨ ᱢᱤᱫᱴᱮᱱ ᱡᱟᱞᱟᱯᱩᱨᱤ ᱵᱮᱱᱟᱣ ᱮᱱᱟ᱾ ᱟᱨ ᱡᱟᱞᱟᱯᱩᱨᱤ ᱞᱟᱛᱟᱨ ᱨᱮ ᱫᱷᱟᱹᱨᱛᱤ ᱯᱩᱨᱤ, ᱫᱷᱟᱹᱨᱛᱤ ᱯᱩᱨᱤ ᱞᱟᱛᱟᱨ ᱨᱮ ᱯᱟᱛᱟᱞ ᱯᱩᱨᱤ, ᱯᱩᱱᱭᱟ ᱯᱩᱨᱤ ᱦᱩᱭᱮᱱᱟ᱾ ᱟᱫᱚ ᱵᱟᱵᱟ, ᱚᱱᱟ ᱫᱟᱹᱨᱭᱟᱹᱣ ᱫᱟᱜ ᱪᱮᱛᱟᱱ ᱨᱮ ᱴᱷᱟᱹᱠᱩᱨ ᱡᱤᱣ ᱫᱚ ᱩᱢ ᱵᱚᱦᱚᱭᱚᱜ ᱞᱟᱜᱟᱫ ᱛᱮ ᱢᱤᱫᱴᱮᱱ ᱥᱚᱱᱟ ᱨᱮᱭᱟᱜ ᱞᱟᱹᱣᱠᱟᱹᱭ ᱵᱮᱱᱟᱣ ᱠᱮᱫᱟ᱾ ᱵᱮᱱᱟᱣ ᱠᱮᱫ ᱠᱷᱟᱱ ᱴᱷᱟᱹᱠᱩᱨ ᱡᱤᱣ ᱫᱚ ᱩᱞᱤ ᱯᱷᱩᱞᱤ ᱛᱚᱲᱮ ᱥᱩᱛᱟᱹᱢ ᱛᱮ ᱯᱷᱮᱰ ᱠᱟᱛᱮ ᱚᱱᱟ ᱥᱚᱱᱟ ᱞᱟᱹᱣᱠᱟᱹ ᱨᱮ ᱯᱷᱮᱰᱚᱜᱼᱟ᱾ ᱟᱨ ᱚᱱᱠᱟ ᱜᱮ ᱟᱹᱰᱤ ᱢᱚᱡᱽ ᱜᱷᱟᱴᱮ ᱡᱩᱛ ᱠᱟᱜᱼᱟ, ᱟᱡ ᱫᱩᱲᱩᱵ ᱡᱟᱭᱜᱟ ᱡᱩᱛ ᱠᱟᱜᱼᱟ᱾ ᱚᱱᱟ ᱜᱷᱟᱴ ᱨᱮ ᱥᱮᱱ ᱠᱟᱛᱮ ᱩᱢ ᱵᱚᱦᱚᱭ ᱥᱟᱯᱷᱟ ᱠᱟᱛᱮ ᱨᱟᱠᱟᱵ ᱪᱟᱞᱟᱜᱼᱟ᱾ ᱟᱫᱚ ᱚᱱᱠᱟ ᱪᱟᱞᱟᱣ ᱪᱟᱞᱟᱣ ᱦᱤᱡᱩᱜ, ᱪᱟᱞᱟᱣ ᱦᱤᱡᱩᱜ ᱛᱮ ᱢᱤᱫ ᱫᱤᱱ ᱫᱚ ᱪᱮᱫ ᱪᱤᱠᱟᱹᱭᱮᱱᱟ? ᱩᱱᱤ ᱦᱚᱸ ᱥᱮᱨᱢᱟ ᱯᱩᱨᱤ ᱠᱷᱚᱱ ᱚᱱᱟ ᱥᱚᱱᱟ ᱞᱟᱹᱣᱠᱟᱹ ᱨᱮ ᱯᱷᱮᱰ ᱮᱱᱟ, ᱟᱨ ᱯᱟᱛᱟᱞ ᱯᱩᱨᱤ ᱠᱷᱚᱱ ᱩᱱᱤ ᱧᱤᱫᱟᱹ ᱪᱟᱸᱫᱚ ᱦᱚᱸ ᱚᱱᱟ ᱥᱚᱱᱟ ᱞᱟᱹᱣᱠᱟᱹ ᱪᱮᱛᱟᱱ ᱨᱮ ᱫᱮᱡ ᱮᱱᱟ᱾ ᱫᱮᱡ ᱮᱱ ᱠᱷᱟᱱ ᱜᱮ ᱟᱫᱚ ᱵᱟᱱᱟ ᱦᱚᱲ ᱠᱤᱱ ᱵᱮᱸᱜᱮᱫ ᱡᱚᱝ ᱠᱟᱱᱟ, ᱠᱚᱭᱚᱜ ᱡᱚᱝ ᱠᱟᱱᱟ ᱠᱤᱱ᱾ ᱮᱱᱛᱮᱫ ᱩᱱᱠᱤᱱ ᱫᱚ ᱛᱤᱥ ᱦᱚᱸ ᱟᱨ ᱵᱟᱹᱠᱤᱱ ᱧᱮᱯᱮᱞ ᱟᱠᱟᱱᱟ, ᱟᱹᱱᱟᱹᱲᱮᱱ ᱜᱮᱭᱟ ᱠᱤᱱ᱾ ᱟᱫᱚ ᱩᱱ ᱥᱚᱢᱚᱭ ᱴᱷᱟᱹᱠᱩᱨ ᱡᱤᱣᱮ ᱜᱩᱱᱟᱹᱱᱚᱜ ᱠᱟᱱᱟ, ᱦᱮᱸᱥᱮ, ᱱᱚᱣᱟ ᱥᱚᱱᱟ ᱞᱟᱹᱣᱠᱟᱹ ᱢᱟ ᱤᱧ ᱵᱮᱱᱟᱣ ᱟᱠᱟᱫ, ᱟᱫᱚ ᱱᱩᱭ ᱫᱚᱭ ᱟᱫᱚ ᱚᱠᱚᱭ ᱠᱟᱱᱟ? ᱟᱫᱚ ᱩᱱ ᱥᱚᱢᱚᱭ ᱟᱫᱚ ᱚᱱᱮᱭ ᱢᱮᱛᱟᱭ ᱠᱟᱱᱟ, ᱟᱪᱪᱷᱟ, ᱟᱢ ᱫᱚᱢ ᱚᱠᱚᱭ ᱠᱟᱱᱟ? ᱟᱫᱚᱭ ᱢᱮᱛᱟᱭ ᱠᱟᱱᱟ, ᱤᱧ ᱫᱚᱧ ᱧᱤᱫᱟᱹ ᱪᱟᱸᱫᱚ ᱠᱟᱱᱟ᱾ ᱚᱠᱟᱨᱮᱢ ᱛᱟᱦᱮᱱᱚᱜ ᱠᱟᱱᱟ? ᱠᱟᱛᱷᱟ, ᱤᱧ ᱫᱚ ᱯᱟᱛᱟᱞ ᱯᱩᱨᱤ ᱨᱮᱧ ᱛᱟᱦᱮᱱᱚᱜ ᱠᱟᱱᱟ᱾ ᱩᱱᱤᱴᱟᱜ ᱯᱟᱹᱨᱤ ᱟᱫᱚ ᱴᱷᱟᱹᱠᱩᱨ ᱡᱤᱣᱮ ᱠᱩᱞᱤ ᱦᱚᱪᱚᱜ ᱠᱟᱱᱟ ᱱᱚᱝᱠᱟ, "ᱟᱪᱪᱷᱟ, ᱟᱢ ᱫᱚᱢ ᱚᱠᱚᱭ ᱠᱟᱱᱟ?" ᱟᱫᱚᱭ ᱢᱮᱱᱫᱟ, "ᱤᱧ ᱫᱚ ᱴᱷᱟᱹᱠᱩᱨ ᱡᱤᱣ ᱠᱟᱱᱟ᱾" "ᱚᱠᱟᱨᱮᱢ ᱛᱟᱦᱮᱱᱚᱜ ᱠᱟᱱᱟ?" ᱠᱟᱛᱷᱟᱭ ᱥᱮᱨᱢᱟ ᱯᱩᱨᱤ ᱨᱮᱧ ᱛᱟᱦᱮᱱᱚᱜ ᱠᱟᱱᱟ᱾ ᱩᱱ ᱥᱚᱢᱚᱭ ᱟᱨᱦᱚᱸ ᱴᱷᱟᱹᱠᱩᱨ ᱡᱤᱣ ᱧᱤᱫᱟᱹ ᱪᱟᱸᱫᱚᱭ ᱢᱮᱛᱟᱭ ᱠᱟᱱᱟ, "ᱟᱪᱪᱷᱟ ᱧᱤᱫᱟᱹ ᱪᱟᱸᱫᱚ, ᱟᱢ ᱫᱚᱢ ᱟᱢ ᱢᱚᱛᱚ ᱜᱮᱭᱟ ᱥᱮ ᱟᱢ ᱥᱚᱸᱜᱮ ᱛᱮ ᱟᱨ ᱡᱟᱦᱟᱸᱭ ᱢᱮᱱᱟᱜ ᱠᱚᱣᱟ?" ᱟᱫᱚ ᱩᱱ ᱥᱚᱢᱚᱭ ᱩᱱᱤᱭ ᱞᱟᱹᱭ ᱠᱮᱫᱟ, "ᱤᱧ ᱟᱨ ᱤᱧ ᱨᱮᱱ ᱢᱤᱥᱨᱟᱧ ᱢᱮᱱᱟᱭᱟ, ᱟᱹᱞᱤᱧ ᱫᱚᱞᱤᱧ ᱵᱟᱨ ᱦᱚᱲᱟ᱾" ᱟᱫᱚ ᱱᱩᱭ ᱯᱟᱹᱨᱤᱭ ᱠᱩᱞᱤ ᱠᱮᱫᱮᱭᱟ, "ᱟᱪᱪᱷᱟ ᱴᱷᱟᱹᱠᱩᱨ ᱡᱤᱣ, ᱟᱢ ᱫᱚᱢ ᱟᱢ ᱢᱚᱛᱚ ᱜᱮᱭᱟ ᱥᱮ ᱟᱢ ᱥᱚᱸᱜᱮ ᱛᱮ ᱟᱨ ᱡᱟᱦᱟᱸᱭ ᱢᱮᱱᱟᱜ ᱠᱚᱣᱟ?" ᱟᱫᱚ ᱩᱱᱤ ᱦᱚᱸᱭ ᱞᱟᱹᱭ ᱟᱫᱮᱭᱟ, "ᱤᱧ ᱟᱨ ᱤᱧ ᱨᱮᱱ ᱢᱤᱥᱨᱟᱧ ᱢᱮᱱᱟᱭᱟ, ᱟᱹᱞᱤᱧ ᱫᱚᱞᱤᱧ ᱵᱟᱨ ᱦᱚᱲ ᱜᱮᱭᱟ᱾" ᱟᱫᱚ ᱚᱱᱠᱟ ᱠᱤᱱ ᱠᱩᱞᱤ ᱵᱟᱲᱟᱭᱮᱱ ᱠᱷᱟᱱ, ᱟᱫᱚ ᱚᱱᱮ ᱥᱮᱱ ᱥᱩᱨ ᱮᱱᱟ ᱠᱤᱱ, ᱵᱟᱱᱟ ᱦᱚᱲ ᱠᱤᱱ ᱧᱟᱯᱟᱢ ᱮᱱᱟ᱾ ᱧᱟᱯᱟᱢ ᱠᱟᱛᱮ ᱵᱟᱞᱟᱭᱟ ᱥᱟᱠᱷᱟᱭᱟ ᱚᱠᱟ ᱞᱮᱠᱟ ᱵᱚᱱ ᱵᱮᱣᱦᱟᱨᱟ, ᱵᱟᱵᱟ ᱡᱚᱱᱚᱢ ᱚᱱᱠᱟ ᱵᱮᱣᱦᱟᱨ ᱠᱟᱛᱮ ᱜᱮ ᱩᱱᱠᱤᱱ ᱫᱚ ᱟᱹᱰᱤ ᱚᱠᱚᱡ ᱟᱨᱦᱚᱸ ᱫᱩᱠ ᱥᱩᱠ ᱨᱮᱭᱟᱜ ᱠᱤᱱ ᱠᱤᱥᱟᱹ ᱠᱩᱫᱩᱢ ᱠᱮᱫᱟ᱾ ᱟᱫᱚ ᱚᱱᱟ ᱠᱤᱥᱟᱹ ᱠᱩᱫᱩᱢ ᱛᱟᱞ ᱛᱟᱞ ᱛᱮᱜᱮ ᱥᱤᱧ ᱪᱟᱸᱫᱚ ᱟᱫᱚ ᱧᱤᱫᱟᱹ ᱪᱟᱸᱫᱚᱭ ᱢᱮᱛᱟᱭ ᱠᱟᱱᱟ, "ᱟᱪᱪᱷᱟ, ᱟᱢᱨᱮᱱ ᱦᱚᱸ ᱢᱤᱫᱴᱮᱱ ᱢᱤᱥᱨᱟᱢ ᱢᱮᱱᱟᱭᱟ ᱟᱨ ᱤᱧ ᱨᱮᱱ ᱦᱚᱸ ᱢᱤᱫᱴᱟᱝ ᱢᱤᱥᱨᱟᱧ ᱢᱮᱱᱟᱭᱟ, ᱱᱩᱠᱤᱱ ᱫᱚᱞᱟᱝ ᱵᱚᱫᱚᱞ ᱞᱮᱠᱤᱱ ᱠᱷᱟᱱ ᱵᱟᱝ ᱡᱩᱛ ᱠᱚᱜᱼᱟ?" ᱩᱱ ᱥᱚᱢᱚᱭ ᱧᱤᱫᱟᱹ ᱪᱟᱸᱫᱚᱭ ᱢᱮᱱᱫᱟ, "ᱴᱷᱟᱹᱠᱩᱨ ᱡᱤ, ᱟᱢ ᱡᱩᱫᱤ ᱚᱱᱟᱜᱮᱢ ᱢᱮᱱ ᱦᱚᱪᱚᱭᱮᱫ ᱠᱷᱟᱱ ᱥᱮ ᱚᱱᱟᱜᱮ ᱡᱩᱫᱤ ᱟᱢ ᱢᱚᱱ ᱨᱮ ᱡᱟᱜᱟᱣᱟᱢ ᱠᱟᱱ ᱠᱷᱟᱱ, ᱢᱟ ᱚᱱᱟᱜᱮ ᱦᱩᱭ ᱦᱚᱪᱚ ᱜᱮ᱾" ᱟᱫᱚ ᱚᱱᱟ ᱜᱟᱞᱢᱟᱨᱟᱣ ᱠᱤᱱ ᱡᱩᱨᱤ ᱠᱮᱫᱟ᱾ ᱜᱟᱞᱢᱟᱨᱟᱣ ᱡᱩᱨᱤ ᱠᱟᱛᱮ ᱟᱫᱚ ᱠᱤᱱ ᱜᱚᱴᱟ ᱠᱮᱫᱟ, "ᱛᱟᱦᱚᱞᱮ ᱚᱢᱩᱠ ᱫᱤᱱ ᱟᱵᱮᱱ ᱦᱚᱸ ᱥᱚᱸᱜᱮ ᱛᱮ ᱦᱤᱡᱩᱜ ᱵᱮᱱ ᱟᱨ ᱟᱹᱞᱤᱧ ᱦᱚᱸ ᱥᱚᱸᱜᱮ ᱛᱮᱞᱤᱧ ᱦᱤᱡᱩᱜᱼᱟ, ᱱᱚᱣᱟ ᱥᱳᱱᱟ ᱞᱟᱹᱣᱠᱟᱹ ᱪᱮᱛᱟᱱ ᱨᱮᱜᱮ ᱵᱚᱱ ᱧᱟᱯᱟᱢᱟ᱾" ᱤᱱᱟᱹ ᱜᱟᱞᱢᱟᱨᱟᱣ ᱵᱟᱲᱟ ᱠᱟᱛᱮ ᱵᱟᱵᱟ ᱴᱷᱟᱹᱠᱩᱨ ᱡᱤ ᱦᱚᱸ ᱩᱢ ᱵᱚᱦᱚᱭ ᱥᱟᱯᱷᱟ ᱠᱟᱛᱮ ᱥᱮᱨᱢᱟ ᱯᱩᱨᱤ ᱛᱮ ᱨᱟᱠᱟᱵ ᱪᱟᱞᱟᱣ ᱮᱱᱟ᱾ ᱟᱨ ᱩᱱᱤ ᱧᱤᱫᱟᱹ ᱪᱟᱸᱫᱚ ᱦᱚᱸ ᱩᱢ ᱵᱟᱲᱟ ᱠᱟᱛᱮ